ᱟᱲᱟᱝ ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱛᱮᱦᱮᱧᱟᱜ ᱠᱷᱚᱵᱚᱨ᱾ ᱪᱟᱞᱟᱣᱮᱱ ᱤᱝᱨᱮᱡᱤ 11/2/22 ᱨᱮ ᱯᱚᱪᱷᱤᱢ ᱵᱚᱨᱫᱷᱚᱢᱟᱱ ᱡᱮᱞᱟ ᱨᱟᱱᱤᱜᱚᱸᱡᱽ ᱢᱩᱞᱩᱠ ᱨᱮ ᱢᱮᱱᱟᱜ ᱡᱮᱠᱮ ᱱᱚᱜᱚᱨ ᱵᱟᱨᱤᱠ ᱢᱚᱭᱫᱟᱱ ᱨᱮ 273 ᱛᱚᱢᱚ ᱛᱤᱞᱠᱟᱹ ᱢᱩᱨᱢᱩᱣᱟᱜ ᱡᱟᱱᱟᱢ ᱢᱟᱦᱟ ᱢᱟᱱᱟᱣ ᱥᱟᱹᱨᱤ ᱠᱮᱫᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱪᱷᱤᱢ ᱵᱚᱝᱜᱚ ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ᱾ ᱟᱨ ᱪᱮᱫ ᱮ ᱞᱟᱹᱭ ᱠᱮᱫᱟ, ᱫᱮᱞᱟ ᱵᱚᱱ ᱟᱸᱡᱚᱢ ᱜᱚᱫ ᱞᱮᱜᱮ᱾ ᱛᱮᱦᱮᱧ ᱠᱚᱧ ᱥᱮᱴᱮᱨ ᱟᱠᱟᱱ ᱛᱟᱵᱚᱱᱟ᱾ ᱛᱮᱦᱮᱧ ᱦᱮᱡ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱯᱮᱭᱟᱜ ᱟᱹᱰᱤ ᱮᱱᱟᱱ ᱠᱷᱚᱱ ᱟᱯᱮᱭᱟᱜ ᱱᱚᱣᱟ ᱯᱤᱨᱤᱭᱚᱰ ᱠᱚ ᱪᱟᱹᱞᱩ ᱟᱠᱟᱱᱟ᱾ ᱟᱨ ᱛᱮᱦᱮᱧ ᱱᱚᱜᱼᱚᱭ ᱡᱮᱠᱚ ᱠᱩᱨᱩᱢᱩᱴᱩ ᱟᱠᱟᱫ ᱟᱹᱫᱤᱵᱟᱹᱥᱤ ᱵᱤᱠᱟᱥ ᱠᱚᱢᱤᱴᱤ ᱟᱭᱳᱡᱚᱠ ᱱᱚᱣᱟ ᱵᱟᱨᱤᱠ ᱢᱚᱭᱫᱟᱱ ᱨᱮ ᱟᱹᱰᱤ ᱫᱟᱢᱟᱱ ᱠᱩᱨᱩᱢᱩᱴᱩ᱾ ᱛᱮᱦᱮᱧ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱠᱚ ᱢᱟᱱᱟᱣ ᱮᱫᱟ᱾ ᱚᱱᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱛᱮᱦᱮᱧ ᱟᱵᱚᱨᱮᱱ ᱯᱚᱱ ᱯᱚᱲᱦᱟ ᱠᱚᱵᱚᱱ ᱩᱫᱩᱜ ᱟᱠᱚ ᱠᱟᱱᱟ ᱛᱮᱦᱮᱧ ᱞᱮᱠᱟᱱ ᱫᱤᱱ ᱨᱮ ᱟᱵᱚᱭᱤᱡ ᱛᱤᱞᱠᱟᱹ ᱢᱟᱹᱡᱷᱤ ᱡᱟᱱᱟᱢ ᱞᱮᱱᱟᱭ, ᱡᱟᱦᱟᱸ ᱫᱚ 1750 ᱥᱟᱞ ᱨᱮ᱾ ᱩᱱᱤ ᱨᱮᱱ ᱟᱯᱟᱛ ᱛᱮᱫ ᱫᱚ ᱛᱟᱦᱮᱸ ᱠᱟᱱᱟᱭ ᱥᱩᱱᱫᱚᱨᱟᱱ ᱢᱩᱨᱢᱩ ᱟᱨ ᱮᱸᱜᱟᱛ ᱛᱮᱫ ᱫᱚ ᱯᱟᱱᱚ ᱢᱩᱨᱢᱩ᱾ ᱟᱨ ᱛᱮᱦᱮᱧ ᱫᱚ ᱩᱱᱤ ᱫᱚ ᱵᱷᱟᱜᱚᱞᱯᱩᱨ ᱡᱮᱞᱟ, ᱡᱟᱦᱟᱸ ᱵᱤᱦᱟᱨ, ᱚᱱᱟ ᱥᱩᱞᱛᱟᱱᱜᱚᱸᱡᱽ ᱛᱷᱟᱱᱟ, ᱚᱱᱮ ᱛᱤᱞᱠᱟᱹᱯᱩᱨ ᱟᱛᱳ ᱨᱮ ᱦᱟᱨᱟ ᱵᱩᱨᱩ ᱞᱮᱱᱟᱭ ᱛᱤᱞᱠᱟᱹ ᱢᱩᱨᱢᱩ ᱫᱚ᱾ ᱩᱱᱤ ᱫᱚ ᱥᱟᱱᱟᱢ ᱜᱮᱵᱚᱱ ᱵᱟᱰᱟᱭᱟ᱾ ᱟᱭᱟᱜ ᱯᱨᱚᱛᱷᱚᱢ ᱱᱚᱣᱟ ᱵᱷᱟᱨᱚᱛ ᱨᱮ ᱥᱟᱹᱫᱷᱤᱱ ᱞᱟᱹᱜᱤᱫ ᱜᱮ ᱩᱱᱤ ᱜᱮ ᱯᱨᱚᱛᱷᱚᱢ ᱫᱚ ᱮᱞᱟᱝ ᱵᱩᱡᱷᱟᱹᱣ ᱟᱫᱮ ᱛᱟᱦᱮᱸᱫ, ᱢᱟᱱᱮ ᱯᱚᱨᱟᱫᱷᱤᱱ ᱨᱮᱱᱟᱜ ᱮᱞᱟᱝ ᱫᱚ ᱩᱱᱤ ᱜᱮ ᱧᱟᱢ ᱞᱮᱫᱟᱭ ᱯᱨᱚᱛᱷᱚᱢ᱾ ᱟᱵᱚ ᱫᱚ ᱯᱳᱭᱞᱳ ᱫᱚ ᱟᱹᱰᱤ ᱱᱟᱯᱟᱭ ᱜᱮᱵᱚᱱ ᱛᱟᱦᱮᱸ ᱠᱟᱱᱟ ᱱᱚᱣᱟ ᱵᱷᱟᱨᱚᱛ ᱨᱮ᱾ ᱟᱹᱫᱤᱢ ᱚᱫᱷᱤᱵᱟᱥᱤ ᱠᱟᱱᱟ ᱵᱚᱱ ᱥᱮ ᱟᱹᱫᱤᱵᱟᱹᱥᱤ ᱠᱟᱱᱟ ᱵᱚᱱ, ᱟᱨ ᱟᱹᱰᱤ ᱱᱟᱯᱟᱭ ᱛᱮᱜᱮ ᱵᱚᱱ ᱛᱟᱦᱮᱸ ᱠᱟᱱᱟ᱾ ᱢᱮᱱᱠᱷᱟᱱ 1600 ᱥᱟᱞ ᱨᱮ ᱡᱟᱦᱟᱸ ᱤᱝᱨᱮᱡᱽ ᱠᱚ ᱦᱮᱡ ᱞᱮᱱᱟ, ᱟᱨ ᱤᱝᱨᱮᱡᱽ ᱡᱮ ᱟᱵᱚ ᱪᱮᱛᱟᱱ ᱪᱮᱫᱠᱟ ᱠᱚ ᱚᱛᱛᱟᱪᱟᱨ ᱞᱮᱫᱟ ᱟᱨ ᱪᱮᱫᱠᱟ ᱠᱚ ᱱᱟᱦᱟᱪᱟᱨ ᱞᱮᱫᱟ, ᱟᱨ ᱩᱱᱤ ᱜᱮ ᱯᱳᱭᱞᱳᱭ ᱵᱩᱡᱷᱟᱹᱣ ᱧᱟᱢ ᱞᱮᱫᱟᱭ ᱟᱵᱚᱭᱤᱡ ᱢᱩᱨᱢᱩ ᱴᱷᱟᱹᱠᱩᱨ, ᱡᱟᱦᱟᱸ ᱫᱚ ᱩᱱᱤ ᱛᱤᱞᱠᱟᱹ ᱢᱩᱨᱢᱩ᱾ ᱟᱨ ᱩᱱᱤ ᱜᱮ ᱯᱳᱭᱞᱳ ᱩᱛᱟᱹᱨ ᱱᱚᱣᱟ ᱵᱷᱟᱨᱚᱛ ᱨᱮᱱ ᱫᱚ ᱯᱨᱚᱛᱷᱚᱢ ᱥᱟᱫᱷᱤᱱᱚᱛᱟ ᱡᱩᱫᱤ ᱞᱟᱹᱭ ᱜᱟᱱᱚᱜᱼᱟ, ᱩᱱᱤ ᱜᱮ ᱛᱟᱦᱮᱸ ᱠᱟᱱᱟᱭ ᱟᱵᱚᱭᱤᱡ ᱵᱷᱟᱨᱚᱛ ᱨᱮᱱ ᱫᱚ ᱯᱳᱭᱞᱳ ᱥᱟᱫᱷᱤᱱᱚᱛᱟ ᱵᱤᱨ ᱥᱚᱦᱤᱫ᱾ ᱟᱫᱚ ᱵᱮᱥᱤ ᱵᱟᱹᱧ ᱞᱟᱹᱭᱫᱟ, ᱟᱵᱚ ᱱᱤᱛᱚᱜ ᱫᱚ ᱟᱠᱷᱲᱟ ᱨᱮᱵᱚᱱ ᱡᱚᱲᱟᱣ ᱟᱠᱟᱱᱟ᱾ ᱟᱫᱚ ᱱᱚᱣᱟ ᱠᱟᱛᱷᱟ ᱜᱤᱧ ᱞᱟᱹᱭᱮᱫ ᱛᱟᱵᱚᱱᱟ, ᱟᱵᱚ ᱥᱟᱱᱟᱢ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱛᱤᱞᱠᱟᱹ ᱢᱟᱹᱡᱷᱤ ᱩᱭᱦᱟᱹᱨᱮ ᱛᱟᱵᱚᱱ ᱯᱮ ᱟᱨ ᱟᱯᱮ ᱱᱟᱭᱛᱮ ᱱᱟᱯᱟᱭ ᱛᱮ ᱢᱟᱹᱡᱷᱤ ᱵᱟᱵᱟ ᱟᱯᱮᱭᱟᱜ ᱠᱟᱹᱢᱤ ᱠᱚᱨᱟᱣ ᱛᱟᱵᱚᱱ ᱯᱮ, ᱯᱟᱨᱜᱟᱱᱟ ᱵᱟᱵᱟ ᱠᱚᱦᱚᱸ ᱱᱟᱯᱟᱭ ᱜᱮ ᱠᱟᱹᱢᱤ ᱛᱟᱵᱚᱱ ᱯᱮ᱾ ᱱᱚᱣᱟ ᱠᱟᱛᱷᱟ ᱞᱟᱹᱭ ᱠᱟᱛᱮ ᱤᱧ ᱠᱷᱟᱴᱚ ᱢᱟᱪᱷᱟ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ ᱜᱮ᱾ ᱱᱤᱛᱚᱜ ᱫᱚ ᱢᱟᱨᱟᱝ ᱯᱮᱲᱟ ᱢᱟᱱᱚᱛᱟᱱ ᱵᱤᱡᱚᱭ ᱪᱚᱱᱫᱨᱚ ᱥᱚᱨᱮᱱᱟᱜ ᱫᱟᱢᱟᱱ ᱠᱟᱛᱷᱟ ᱵᱚᱱ ᱟᱸᱡᱚᱢ ᱜᱚᱫ ᱞᱟᱹᱜᱤᱫ᱾ ᱩᱱᱤ ᱫᱚ ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ᱾ ᱟᱫᱚ ᱥᱟᱱᱟᱢ ᱜᱮᱵᱚᱱ ᱮᱱᱟᱱ ᱠᱷᱚᱱ ᱠᱚ ᱜᱟᱞᱚᱪ ᱟᱠᱟᱫ ᱛᱟᱵᱚᱱᱟ, ᱵᱩᱡᱽ ᱫᱚᱵᱚᱱ ᱵᱩᱡᱽ ᱫᱟᱲᱮ ᱟᱠᱟᱫ ᱜᱮᱭᱟ᱾ ᱛᱮᱦᱮᱧ ᱡᱟᱦᱟᱸ ᱢᱚᱦᱚᱛ ᱫᱤᱱ, ᱛᱮᱦᱮᱧ 11 ᱯᱷᱮᱵᱽᱨᱩᱣᱟᱨᱤ, ᱛᱮᱦᱮᱧ ᱞᱮᱠᱟᱱ ᱫᱤᱱ ᱨᱮᱜᱮ ᱡᱟᱦᱟᱸ ᱫᱚ ᱟᱵᱚ ᱱᱚᱣᱟ ᱵᱷᱟᱨᱚᱛ ᱫᱤᱥᱚᱢ ᱨᱮ ᱵᱷᱟᱜᱚᱞᱯᱩᱨ ᱥᱚᱦᱚᱨ ᱨᱮᱱᱟᱜ ᱵᱷᱟᱜᱚᱞᱯᱩᱨ ᱥᱮ ᱵᱤᱦᱟᱨ ᱨᱟᱡᱽ ᱛᱚᱦᱚᱸ ᱛᱟᱦᱮᱸ ᱠᱟᱱᱟ᱾ ᱵᱤᱦᱟᱨ ᱨᱟᱡᱽ ᱨᱮᱱ ᱟᱵᱚᱨᱮᱱ ᱵᱟᱵᱟ ᱛᱤᱞᱠᱟᱹ ᱢᱟᱹᱡᱷᱤ ᱢᱩᱨᱢᱩ ᱫᱚᱭ ᱡᱟᱱᱟᱢ ᱞᱮᱱᱟᱭ ᱵᱷᱩᱨᱠᱟᱹ ᱤᱯᱤᱞ ᱞᱮᱠᱟ᱾ ᱟᱫᱚ ᱩᱱᱤ ᱫᱚᱠᱚ ᱞᱟᱹᱭ ᱟᱠᱟᱫ ᱜᱮ ᱛᱟᱵᱚᱱᱟ, 1750 ᱥᱟᱞ ᱨᱮᱱᱟᱜ 11 ᱯᱷᱮᱵᱽᱨᱩᱣᱟᱨᱤ, ᱛᱮᱦᱮᱧ ᱞᱮᱠᱟᱱ ᱫᱤᱱ ᱨᱮᱜᱮ ᱡᱟᱱᱟᱢ ᱞᱮᱱ ᱛᱟᱵᱚᱱᱟᱭ᱾ ᱟᱫᱚ ᱩᱱᱤ ᱵᱤᱨ ᱜᱚᱢᱠᱮ, ᱵᱤᱨ ᱵᱟᱱᱴᱟ ᱡᱟᱦᱟᱸᱭ ᱡᱟᱱᱟᱢ ᱞᱮᱱ ᱫᱚᱭ, ᱟᱫᱚ ᱩᱱᱤ ᱟᱵᱚ ᱠᱚ ᱞᱟᱹᱜᱤᱫ ᱪᱮᱫ ᱠᱚᱭ ᱮᱢ ᱦᱚᱴᱚ ᱠᱟᱫᱟᱭ, ᱚᱱᱟ ᱠᱚ ᱠᱟᱹᱴᱤᱡ ᱵᱟᱲᱟᱭ ᱦᱚᱸ ᱞᱟᱹᱠᱛᱤ ᱢᱮᱱᱟᱜ ᱛᱟᱵᱚᱱᱟ᱾ ᱟᱨ ᱵᱟᱲᱟᱭ ᱨᱮᱱᱟᱜ ᱞᱟᱹᱜᱤᱫ ᱜᱮ ᱛᱮᱦᱮᱧ ᱟᱨᱦᱚᱸ ᱵᱚᱱ ᱱᱩᱠᱩ ᱵᱤᱠᱟᱥ ᱠᱩᱢᱩᱴ ᱫᱚᱠᱚ ᱟᱵᱚ ᱠᱚ ᱦᱚᱦᱚ ᱡᱟᱣᱨᱟ ᱟᱠᱟᱫ ᱵᱚᱱᱟ᱾ ᱚᱱᱟ ᱠᱷᱟᱹᱛᱤᱨ ᱛᱮ ᱤᱧ ᱯᱟᱦᱴᱟ ᱥᱮᱫ ᱠᱷᱚᱱ ᱤᱧ ᱱᱚᱰᱮ ᱱᱮᱣᱛᱟ ᱠᱷᱟᱹᱛᱤᱨ ᱟᱹᱰᱤ ᱟᱭᱢᱟ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱟᱫᱚ ᱟᱵᱚ ᱵᱚᱱ ᱵᱩᱡᱽ ᱫᱟᱲᱮ ᱟᱠᱟᱫ ᱜᱮᱭᱟ, ᱟᱵᱚᱨᱮᱱ 1750 ᱥᱟᱞ ᱨᱮᱱᱟᱜ 11 ᱯᱷᱮᱵᱽᱨᱩᱣᱟᱨᱤ ᱨᱮᱱᱟᱜ ᱛᱮᱦᱮᱧ ᱞᱮᱠᱟᱱ ᱫᱤᱱ, ᱟᱨ ᱛᱮᱦᱮᱧ ᱩᱱᱤ ᱵᱚᱱ ᱟᱸᱡᱚᱢ ᱠᱮᱫ ᱜᱮᱭᱟ, 1785 ᱥᱟᱞ ᱨᱮ ᱩᱱᱤ ᱵᱚᱸᱜᱟ ᱛᱟᱞᱟ ᱟᱠᱟᱱᱟᱭ ᱥᱮ ᱩᱱᱤ ᱠᱚ ᱜᱚᱡ ᱟᱠᱟᱫᱮᱭᱟ᱾ ᱟᱫᱚ ᱚᱱᱟ ᱛᱟᱞᱟᱨᱮ ᱩᱱᱤᱭᱟᱜ ᱟᱹᱰᱤ ᱠᱟᱹᱢᱤ ᱠᱟᱹᱥᱱᱤ ᱢᱮᱱᱟᱜᱼᱟ᱾ ᱢᱟᱛᱨᱚ 35 ᱥᱮᱨᱢᱟ ᱩᱱᱤ ᱵᱟᱧᱪᱟᱣ ᱛᱟᱦᱮᱸ ᱞᱮᱱᱟ ᱱᱚᱣᱟ ᱫᱷᱩᱲᱤ ᱫᱷᱟᱹᱨᱛᱤ ᱨᱮ᱾ ᱟᱫᱚ ᱱᱚᱣᱟ ᱜᱮ ᱠᱟᱛᱷᱟ ᱫᱚ, ᱛᱮᱦᱮᱧ ᱵᱟᱵᱟ ᱛᱤᱞᱠᱟ ᱢᱟᱹᱡᱷᱤ ᱱᱚᱣᱟ ᱵᱷᱟᱨᱚᱛ ᱫᱤᱥᱚᱢ ᱨᱮᱱ ᱯᱨᱚᱛᱷᱚᱢ ᱥᱟᱫᱷᱤᱱᱚᱛᱟ ᱥᱚᱝᱜᱨᱟᱢᱤ ᱱᱟᱭᱚᱠ ᱠᱟᱱ ᱛᱟᱵᱚᱱᱟᱭ, ᱯᱳᱭᱞᱳ ᱥᱟᱫᱷᱤᱱᱚᱛᱟ ᱵᱤᱨ ᱡᱳᱫᱽᱫᱷᱟ ᱵᱟᱵᱟ ᱛᱤᱞᱠᱟ ᱢᱟᱹᱡᱷᱤ, ᱯᱷᱟᱥᱴ ᱯᱷᱨᱤᱰᱚᱢ ᱯᱷᱟᱭᱴᱟᱨ ᱵᱟᱵᱟ ᱛᱤᱞᱠᱟ ᱢᱟᱹᱡᱷᱤ᱾ ᱟᱫᱚ ᱱᱚᱣᱟ ᱫᱚ ᱵᱚᱱ ᱵᱟᱲᱟᱭ ᱠᱟᱫᱟ, ᱡᱚᱠᱷᱚᱱ ᱟᱵᱚ ᱠᱚ ᱪᱮᱛᱟᱱ ᱨᱮ ᱡᱳᱛᱫᱟᱨ, ᱡᱚᱢᱤᱫᱟᱨ, ᱢᱚᱦᱟᱡᱚᱱ ᱟᱨ ᱤᱝᱨᱮᱡᱽ ᱱᱚᱣᱟ ᱵᱷᱟᱨᱚᱛ ᱫᱤᱥᱚᱢ ᱨᱮ ᱥᱳᱥᱚᱱ ᱠᱚ ᱦᱮᱡ ᱞᱮᱱᱟ, ᱥᱟᱥᱚᱱ ᱠᱚ ᱪᱟᱞᱟᱣᱮᱫ ᱛᱟᱦᱮᱸᱫ, ᱩᱱ ᱡᱚᱠᱷᱚᱡ ᱯᱳᱭᱞᱳ ᱱᱩᱠᱩ ᱟᱵᱚᱨᱮᱱ ᱦᱮᱸᱫᱮ ᱦᱟᱨᱛᱟ ᱨᱮᱱ ᱟᱵᱚᱨᱮᱱ ᱵᱟᱵᱟ ᱛᱤᱞᱠᱟᱹ ᱢᱟᱹᱡᱷᱤ ᱢᱩᱨᱢᱩ, ᱱᱩᱭ ᱫᱚ ᱟᱵᱚᱭ ᱞᱟᱦᱟ ᱦᱮᱡ ᱞᱮᱱᱟᱭ, ᱟᱭᱟᱜ ᱡᱤᱣᱤ ᱟᱭᱟᱜ ᱮ ᱥᱟᱢᱟᱝ ᱨᱮ ᱛᱤᱸᱜᱩ ᱞᱮᱱᱟᱭ᱾ ᱚᱠᱚᱭᱟᱜ ᱦᱚᱸ ᱱᱚᱝᱠᱟᱱ ᱫᱟᱲᱮ ᱵᱟᱝ ᱛᱟᱦᱮᱸ ᱠᱟᱱᱟ, ᱩᱱᱠᱩ ᱤᱝᱨᱮᱡᱽ ᱵᱤᱨᱩᱫᱽ ᱨᱮ ᱞᱟᱹᱲᱦᱟᱹᱭ ᱞᱮᱠᱟᱱ ᱚᱠᱟ ᱡᱟᱹᱛᱤᱭᱟᱜ ᱦᱚᱸ ᱵᱟᱝ ᱛᱟᱦᱮᱸ ᱠᱟᱱᱟ᱾ ᱛᱟᱦᱞᱮ ᱩᱱᱤ ᱵᱚᱱ ᱵᱩᱡᱽ ᱫᱟᱲᱮ ᱟᱠᱟᱫ ᱜᱮᱭᱟ᱾ ᱟᱡ ᱵᱟᱵᱟᱣᱟᱜ ᱧᱩᱛᱩᱢ ᱦᱚᱸ ᱵᱟᱲᱟᱭ ᱫᱚᱨᱠᱟᱨ ᱢᱮᱱᱟᱜᱼᱟ᱾ ᱟᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱪᱩᱱᱩ ᱢᱩᱨᱢᱩ᱾ ᱟᱫᱚ ᱩᱱᱤ ᱡᱚᱠᱷᱚᱱ ᱟᱵᱚ ᱠᱚ ᱪᱮᱛᱟᱱ ᱨᱮ ᱵᱮᱵᱟᱹᱲᱤᱡ ᱱᱟᱦᱟᱪᱟᱨ ᱚᱛᱛᱟᱪᱟᱨ ᱠᱚ ᱮᱦᱚᱵ ᱞᱮᱫᱟ, ᱩᱱᱠᱷᱟᱱ ᱜᱮ ᱩᱱᱤ ᱠᱤᱱᱛᱩ ᱟᱭᱟᱜ ᱭᱟᱝ ᱡᱮᱱᱟᱨᱮᱥᱚᱱ ᱟᱡ ᱠᱤᱱᱛᱩ ᱵᱟᱭ ᱥᱟᱦᱟᱣ ᱫᱟᱲᱮᱭᱟᱜ ᱛᱟᱦᱮᱸᱫ᱾ ᱩᱱ ᱡᱚᱠᱷᱚᱱ ᱟᱡ ᱞᱟᱹᱲᱦᱟᱹᱭ ᱨᱮᱱᱟᱜ ᱢᱚᱦᱚᱨᱟᱭ ᱛᱮᱭᱟᱨ ᱞᱮᱫᱟᱭ᱾ ᱩᱱ ᱵᱚᱱ ᱵᱟᱲᱟᱭᱟ ᱵᱟᱵᱟ ᱛᱤᱞᱠᱟᱹ ᱢᱟᱹᱡᱷᱤ ᱫᱚ ᱫᱚᱢᱮ ᱚᱞᱚᱜ ᱯᱟᱲᱦᱟᱣ ᱵᱟᱭ ᱵᱟᱲᱟᱭᱟᱭ, ᱚᱞᱯᱚ ᱜᱮ ᱵᱟᱲᱟᱭᱟᱭ᱾ ᱟᱡ ᱵᱟᱵᱟ ᱡᱟᱦᱟᱸᱭ ᱪᱩᱱᱩ ᱢᱩᱨᱢᱩ, ᱩᱱᱤ ᱫᱚ ᱦᱩᱭᱩᱜ ᱠᱟᱱᱟᱭ ᱚᱱᱟ ᱨᱮᱱ ᱯᱨᱚᱫᱷᱟᱱ ᱥᱮ ᱚᱱᱟ ᱟᱛᱳ ᱨᱮᱱ, ᱡᱟᱦᱟᱸ ᱟᱛᱳ ᱨᱮᱱ, ᱚᱱᱟ ᱟᱛᱳ ᱨᱮᱱ ᱢᱟᱹᱡᱷᱤ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱡᱚᱦᱟᱨ ᱜᱮ᱾